ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱞᱚᱠᱰᱟᱣᱩᱱ ᱥᱮᱴᱮᱨᱮᱱᱟ, ᱟᱵᱚᱨᱮᱱ ᱢᱟᱹᱱᱢᱤ ᱠᱚ ᱡᱚᱢ ᱵᱟᱠᱚ ᱧᱟᱢᱮᱫ, ᱢᱤᱫ ᱠᱟᱛᱷᱟ ᱛᱮ ᱵᱤᱱᱟᱹ ᱯᱚᱭᱥᱟ ᱨᱮᱱᱟᱜ ᱨᱮᱥᱚᱱ ᱟᱛᱳ ᱚᱲᱟᱜ ᱨᱮ ᱥᱮᱴᱮᱨ ᱟᱠᱟᱱᱟ᱾ ᱚᱱᱟ ᱦᱚᱸ ᱨᱚᱵᱤᱱ ᱴᱩᱰᱩᱣᱟᱜ ᱱᱮᱦᱚᱨ ᱞᱮᱠᱟ ᱛᱮᱜᱮ ᱯᱚᱥᱪᱤᱢ ᱵᱟᱝᱞᱟ ᱥᱚᱨᱠᱟᱨ ᱯᱟᱦᱴᱟ ᱠᱷᱚᱱ ᱱᱚᱣᱟ ᱮᱢ ᱦᱚᱪᱚ ᱦᱩᱭ ᱟᱠᱟᱱᱟ᱾ ᱟᱸᱡᱚᱢ ᱠᱮᱫ ᱛᱟᱵᱚᱱᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱟᱝᱞᱟ ᱯᱚᱱᱚᱛ ᱨᱮᱱ ᱯᱚᱱᱚᱛ ᱯᱟᱨᱜᱟᱱᱟ ᱢᱟᱱᱚᱛᱟᱱ ᱨᱚᱵᱤᱱ ᱴᱩᱰᱩ ᱜᱚᱢᱠᱮ᱾ ᱟᱵᱚ ᱥᱟᱱᱛᱟᱲ ᱟᱹᱫᱤᱵᱟᱹᱥᱤ ᱠᱚ ᱡᱚᱠᱷᱚᱱ ᱡᱚᱢ ᱵᱟᱠᱚ ᱧᱟᱢ ᱮᱫᱟ, ᱢᱟᱱᱚᱛᱟᱱ ᱨᱚᱵᱤᱱ ᱴᱩᱰᱩ ᱜᱚᱢᱠᱮᱭᱟᱜ ᱱᱮᱦᱚᱨ ᱛᱮᱜᱮ ᱯᱚᱥᱪᱤᱢ ᱵᱟᱝᱞᱟ ᱯᱚᱱᱚᱛ ᱨᱮᱱ ᱨᱟᱡᱽᱡᱚ ᱥᱚᱨᱠᱟᱨ, ᱩᱱᱤ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱞᱟᱹᱜᱤᱫ ᱠᱚᱱᱴᱨᱳᱞ ᱛᱟᱞᱟᱛᱮ ᱪᱟᱣᱞᱮ ᱮᱢ ᱨᱮᱱᱟᱜ ᱮ ᱵᱮᱵᱚᱥᱛᱷᱟ ᱞᱮᱫᱟ᱾ ᱱᱚᱜᱼᱚ ᱱᱚᱣᱟ ᱠᱟᱛᱷᱟ ᱜᱮ ᱢᱟᱱᱚᱛᱟᱱ ᱨᱚᱵᱤᱱ ᱴᱩᱰᱩ ᱜᱚᱢᱠᱮ ᱟᱵᱚ ᱥᱟᱢᱟᱝ ᱨᱮᱭ ᱞᱟᱹᱭ ᱥᱚᱫᱚᱨ ᱠᱮᱫᱟ᱾ ᱫᱮᱞᱟ ᱟᱨᱦᱚᱸ ᱪᱮᱫ ᱠᱚᱭ ᱞᱟᱹᱭ ᱠᱟᱫᱟ, ᱱᱚᱣᱟ ᱠᱚᱵᱚᱱ ᱟᱸᱡᱚᱢ ᱞᱮᱜᱮ᱾ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ ᱦᱩᱞ ᱨᱮ, ᱚᱱᱟ ᱵᱷᱟᱨᱚᱛ ᱫᱤᱥᱚᱢ ᱢᱤᱫ ᱨᱚᱠᱚᱢ ᱛᱟᱦᱮᱸ ᱠᱟᱱᱟ᱾ ᱚᱱᱟ ᱢᱟᱲᱟᱝ ᱟᱵᱚᱭᱤᱡ ᱵᱟᱵᱟ ᱛᱤᱞᱠᱟᱹ ᱢᱟᱹᱡᱷᱤ ᱡᱚᱠᱷᱚᱱ ᱠᱷᱮᱨᱣᱟᱞ ᱠᱚ ᱞᱟᱹᱜᱤᱫ ᱮ ᱞᱟᱹᱲᱦᱟᱹᱭ ᱞᱮᱫᱟ, ᱚᱜᱟᱥᱴᱟᱥ ᱠᱞᱤᱵᱷᱞᱮᱱᱰ ᱮ ᱜᱚᱡ ᱞᱮᱫᱮᱭᱟ, ᱚᱱᱟ ᱞᱟᱹᱲᱦᱟᱹᱭ ᱢᱤᱫ ᱨᱚᱠᱚᱢ ᱛᱟᱦᱮᱸ ᱠᱟᱱᱟ᱾ ᱠᱷᱮᱨᱣᱟᱞ ᱠᱚ ᱞᱟᱹᱜᱤᱫ ᱞᱟᱹᱲᱦᱟᱹᱭ ᱵᱷᱤᱱᱟᱹ ᱠᱟᱨᱛᱮ ᱛᱟᱦᱮᱸ ᱠᱟᱱᱟ, ᱡᱚᱠᱷᱚᱱ ᱵᱟᱹᱡᱟᱹᱞ ᱥᱚᱨᱮᱱ ᱛᱤᱨᱭᱳ ᱚᱨᱚᱝ ᱚᱨᱚᱝ ᱛᱮ ᱡᱮᱦᱮᱞᱮ ᱵᱚᱞᱚᱱ ᱠᱟᱱᱟ, ᱟᱭᱟᱜ ᱯᱷᱟᱸᱥᱤ ᱚᱨᱰᱟᱨ ᱛᱤᱨᱮ ᱥᱟᱵ ᱠᱟᱛᱮ, ᱚᱱᱟ ᱢᱤᱫᱴᱟᱝ ᱚᱫᱽᱫᱷᱟᱭ ᱛᱟᱦᱮᱸ ᱠᱟᱱᱟ ᱟᱹᱫᱤᱵᱟᱹᱥᱤ ᱠᱚ ᱞᱟᱹᱜᱤᱫ ᱛᱮ᱾ 1900 ᱥᱟᱞ ᱨᱮ ᱡᱚᱠᱷᱚᱱ ᱵᱟᱵᱟ ᱵᱤᱨᱥᱟᱹ ᱠᱚ ᱯᱷᱟᱸᱥᱤᱭᱮ ᱠᱟᱱᱟ, ᱵᱟᱵᱟ ᱵᱤᱨᱥᱟᱹ ᱠᱚ ᱜᱚᱡ ᱦᱚᱪᱚᱭᱮ ᱠᱟᱱᱟ, ᱚᱱᱟ ᱢᱤᱫᱴᱟᱝ ᱚᱫᱽᱫᱷᱟᱭ ᱛᱟᱦᱮᱸ ᱠᱟᱱᱟ᱾ ᱩᱱ ᱫᱚ ᱴᱳᱴᱟᱞᱤ ᱦᱚᱲᱢᱚ ᱫᱟᱲᱮ ᱪᱮᱛᱟᱱ ᱨᱮ ᱞᱟᱹᱲᱦᱟᱹᱭ ᱛᱟᱦᱮᱸ ᱠᱟᱱᱟ᱾ ᱥᱟᱹᱨᱤᱜᱮ ᱮᱢᱚᱱ ᱢᱤᱫᱴᱟᱝ ᱚᱫᱽᱫᱷᱟᱭ ᱛᱟᱦᱮᱸ ᱠᱟᱱᱟ, ᱡᱟᱦᱟᱸ ᱚᱫᱽᱫᱷᱟᱭ ᱨᱮ ᱟᱵᱚ ᱛᱟᱞᱟᱨᱮᱱ ᱡᱟᱦᱟᱸᱭ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱳ, ᱛᱤᱞᱠᱟᱹ ᱢᱟᱹᱡᱷᱤ, ᱵᱤᱨᱥᱟ ᱢᱩᱱᱰᱟ, ᱵᱟᱡᱮᱞ ᱥᱟᱶᱛᱮ ᱦᱟᱡᱟᱨ ᱦᱟᱡᱟᱨ ᱥᱟᱱᱛᱟᱲ ᱟᱹᱫᱤᱵᱟᱹᱥᱤ ᱠᱚ ᱡᱤᱣᱤ ᱠᱚ ᱮᱢ ᱟᱠᱟᱫᱟ᱾ ᱤᱱᱟᱹ ᱚᱠᱛᱚ ᱨᱮ ᱡᱟᱦᱟᱱᱟᱜ ᱵᱤᱪᱟᱹᱨ ᱧᱟᱢ ᱨᱮᱱᱟᱜ ᱟᱢᱟᱜ ᱚᱫᱷᱤᱠᱟᱨ ᱦᱚᱸ ᱵᱟᱝ ᱛᱟᱦᱮᱸ ᱠᱟᱱᱟ᱾ ᱩᱱ ᱫᱚ ᱦᱩᱭᱩᱜ ᱠᱟᱱᱟ ᱫᱟᱲᱮ ᱪᱷᱟᱲᱟ, ᱞᱟᱹᱲᱦᱟᱹᱭ ᱪᱷᱟᱲᱟ ᱵᱤᱠᱚᱞᱯᱚ ᱵᱟᱝ ᱛᱟᱦᱮᱸ ᱠᱟᱱᱟ᱾ ᱛᱟᱨ ᱢᱟᱱᱮ ᱱᱤᱭᱟᱹ ᱫᱚ ᱵᱟᱝ ᱡᱮ ᱥᱤᱫᱩ ᱠᱟᱹᱱᱩᱣᱟᱜ ᱥᱤᱠᱠᱷᱟ ᱵᱟᱝ ᱛᱟᱦᱮᱸ ᱠᱟᱱᱟ, ᱛᱤᱞᱠᱟᱹ ᱢᱟᱹᱡᱷᱤ, ᱵᱤᱨᱥᱟ ᱢᱩᱱᱰᱟᱣᱟᱜ ᱥᱤᱠᱠᱷᱟ ᱵᱟᱝ ᱛᱟᱦᱮᱸ ᱠᱟᱱᱟ᱾ ᱦᱟᱡᱟᱨ ᱦᱟᱡᱟᱨ ᱥᱟᱱᱛᱟᱲ ᱟᱹᱫᱤᱵᱟᱹᱥᱤ ᱠᱚ ᱞᱟᱹᱲᱦᱟᱹᱭ ᱠᱟᱱᱟ, ᱱᱩᱠᱩ ᱛᱟᱞᱟᱨᱮ ᱡᱟᱦᱟᱱᱟᱜ ᱥᱤᱠᱠᱷᱟ ᱵᱟᱝ ᱛᱟᱦᱮᱸ ᱠᱟᱱᱟ, ᱪᱮᱛᱚᱱᱟ ᱵᱟᱝ ᱛᱟᱦᱮᱸ ᱠᱟᱱᱟ, ᱥᱟᱦᱚᱥ ᱵᱟᱝ ᱛᱟᱦᱮᱸ ᱠᱟᱱᱟ, ᱛᱮᱜᱽ ᱵᱟᱝ ᱛᱟᱦᱮᱸ ᱠᱟᱱᱟ, ᱱᱚᱣᱟ ᱫᱚ ᱵᱟᱝ᱾ ᱠᱟᱨᱚᱱ ᱚᱱᱠᱟ ᱚᱱᱟ ᱚᱫᱽᱫᱷᱟᱭ ᱨᱮᱫᱚ ᱚᱱᱮ ᱚᱱᱠᱟᱱ ᱵᱮᱵᱚᱥᱛᱷᱟᱯᱚᱱᱟ ᱜᱮ ᱛᱟᱦᱮᱸ ᱠᱟᱱᱟ᱾ ᱞᱟᱹᱲᱦᱟᱹᱭ ᱜᱮ ᱦᱩᱭᱩᱜ ᱠᱟᱱᱟ ᱢᱤᱫ ᱢᱟᱛᱨᱚ ᱥᱚᱢᱵᱚᱞ᱾ ᱠᱟᱹᱣᱰᱤ ᱵᱟᱝ ᱫᱚᱨᱠᱟᱨ ᱦᱩᱭ ᱠᱟᱱᱟ, ᱫᱚᱨᱠᱟᱨ ᱦᱩᱭ ᱠᱟᱱᱟ᱾ ᱱᱚᱜᱼᱚ ᱱᱚᱣᱟ ᱠᱟᱛᱷᱟ ᱜᱮ ᱢᱟᱱᱚᱛᱟᱱ ᱯᱚᱱᱚᱛ ᱯᱟᱨᱜᱟᱱᱟ ᱨᱚᱵᱤᱱ ᱴᱩᱰᱩ ᱜᱚᱢᱠᱮ ᱟᱵᱚ ᱥᱟᱢᱟᱝ ᱨᱮᱭ ᱞᱟᱹᱭ ᱥᱚᱫᱚᱨ ᱠᱮᱫᱟ᱾ ᱮᱨᱯᱚᱨᱮ ᱪᱮᱫ ᱮ ᱞᱟᱹᱭ ᱠᱮᱫ ᱛᱟᱵᱚᱱᱟ, ᱱᱚᱣᱟ ᱠᱟᱛᱷᱟ ᱠᱚ ᱟᱸᱡᱚᱢ ᱛᱟᱵᱚᱱ ᱯᱮ᱾ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫ ᱚᱠᱛᱚ ᱨᱮ ᱱᱚᱝᱠᱟ ᱵᱚᱱ ᱛᱟᱦᱮᱸ ᱠᱟᱱᱟ, ᱞᱟᱹᱭ ᱟᱠᱟᱫᱼᱟ ᱵᱚᱱ, ᱱᱤᱛ ᱦᱚᱸᱵᱚᱱ ᱞᱟᱹᱞᱟᱹᱭ ᱠᱟᱱᱟ᱾ ᱤᱧᱤᱡ ᱢᱟᱹᱡᱷᱤ ᱵᱟᱵᱟ ᱥᱮᱫᱟᱭ ᱦᱚᱸᱭ ᱛᱟᱦᱮᱸ ᱠᱟᱱᱟ, ᱱᱤᱛ ᱦᱚᱸ ᱢᱮᱱᱟᱭ ᱛᱤᱧᱟᱹ, ᱫᱤᱱᱟᱹᱢ ᱦᱚᱸᱭ ᱛᱟᱦᱮᱱᱟ᱾ ᱢᱮᱱᱠᱷᱟᱱ ᱨᱟᱡᱽᱱᱤᱛᱤ ᱨᱮᱵᱚᱱ ᱵᱚᱞᱚᱱᱟ ᱥᱮ ᱵᱟᱝ, ᱱᱚᱣᱟ ᱤᱫᱤ ᱠᱟᱛᱮ ᱟᱹᱰᱤ ᱢᱟᱨᱟᱝ ᱢᱤᱫᱴᱟᱝ ᱠᱩᱠᱞᱤ ᱥᱮᱴᱮᱨ ᱟᱠᱟᱱᱟ ᱟᱵᱚ ᱥᱟᱱᱛᱟᱲ ᱥᱳᱥᱟᱭᱴᱤ ᱨᱮ᱾ ᱛᱮᱦᱮᱧ ᱱᱚᱣᱟ ᱤᱫᱤ ᱠᱟᱛᱮ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱯᱨᱚᱛᱮᱠᱴᱤ ᱥᱴᱮᱴ ᱨᱮ ᱵᱟᱨᱭᱟ ᱜᱚᱵᱷᱢᱮᱱᱴᱟᱜ ᱠᱟᱹᱢᱤ ᱦᱚᱨᱟ ᱪᱟᱞᱟᱜᱼᱟ᱾ ᱢᱤᱫᱴᱟᱝ ᱫᱚ ᱥᱮᱱᱴᱨᱟᱞ ᱜᱚᱵᱷᱢᱮᱱᱴᱟᱜ ᱟᱨ ᱢᱤᱫᱴᱟᱝ ᱫᱚ ᱚᱱᱟ ᱨᱮᱥᱯᱮᱠᱴᱤᱵᱷ ᱥᱴᱮᱴ ᱨᱮ ᱡᱟᱦᱟᱸ ᱟᱢ ᱢᱮᱱᱟᱜ ᱟᱠᱟᱫ ᱢᱮᱭᱟ᱾ ᱱᱚᱣᱟ ᱫᱚ ᱠᱤᱱᱛᱩ ᱠᱚ ᱵᱮᱱᱟᱣᱟ ᱨᱟᱡᱽᱟᱹᱨᱤ ᱠᱷᱚᱱ ᱜᱮ᱾ ᱱᱚᱣᱟ ᱫᱚᱠᱚ ᱵᱮᱱᱟᱣᱟ ᱨᱟᱡᱽᱟᱹᱨᱤ ᱠᱷᱚᱱ ᱜᱮ᱾ ᱛᱟᱦᱞᱮ ᱛᱮᱦᱮᱧ ᱨᱟᱡᱽᱟᱹᱨᱤ ᱫᱟᱲᱮ ᱡᱩᱫᱤ ᱟᱵᱚ ᱵᱟᱵᱚ ᱟᱨᱡᱟᱣ ᱫᱟᱲᱮᱭᱟᱜᱼᱟ᱾ ᱪᱟᱞᱟᱣᱮᱱ ᱞᱳᱠᱥᱚᱵᱷᱟ ᱱᱤᱨᱵᱟᱪᱚᱱ ᱢᱟᱲᱟᱝ ᱩᱱᱫᱚ ᱚᱵᱤᱵᱷᱚᱠᱛᱚ ᱢᱟᱹᱡᱷᱤ ᱯᱟᱨᱜᱟᱱᱟ ᱢᱚᱦᱚᱞ ᱫᱤᱱᱟᱡᱽᱯᱩᱨ ᱨᱮᱱᱟᱜ ᱢᱤᱫᱴᱟᱝ ᱡᱚᱢᱮᱞᱟᱭ ᱨᱮ ᱢᱟᱱᱚᱛᱟᱱ ᱨᱚᱵᱤᱱ ᱴᱩᱰᱩ ᱜᱚᱢᱠᱮ ᱫᱤᱥᱚᱢ ᱦᱚᱲ ᱠᱚ ᱩᱫᱽᱫᱮᱥᱥᱚ ᱛᱮ ᱪᱮᱫ ᱵᱚᱠᱛᱚᱵᱵᱚᱭ ᱫᱚᱦᱚ ᱞᱮᱫᱟ, ᱚᱱᱟᱜᱮ ᱱᱤᱛ ᱫᱚ ᱟᱸᱡᱚᱢ ᱫᱚᱦᱲᱟᱭᱟᱵᱚᱱ᱾ ᱱᱚᱣᱟ ᱥᱟᱶᱛᱮ ᱱᱤᱛᱚᱜ ᱢᱚᱰᱟᱨᱱ ᱡᱩᱜᱽ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱞᱟᱹᱞᱟᱹᱭ ᱠᱟᱱᱟ, ᱨᱟᱡᱽᱟᱹᱨᱤ ᱠᱚ, ᱡᱟᱦᱟᱸᱭ ᱫᱚ ᱥᱤᱯᱤᱮᱢ, ᱡᱟᱦᱟᱸᱭ ᱫᱚ ᱴᱤᱮᱢᱥᱤ, ᱡᱟᱦᱟᱸᱭ ᱫᱚ ᱵᱤᱡᱮᱯᱤ, ᱡᱟᱦᱟᱸᱭ ᱫᱚ ᱠᱚᱝᱜᱨᱮᱥ, ᱟᱠᱚ ᱟᱠᱚ ᱯᱷᱟᱭᱫᱟ ᱞᱩᱴᱟᱹᱣ ᱞᱟᱹᱜᱤᱫ ᱛᱮ ᱟᱵᱚᱨᱮᱱ ᱠᱷᱮᱨᱣᱟᱞ ᱨᱮᱱ ᱢᱟᱹᱱᱢᱤ ᱠᱚᱠᱚ ᱢᱤᱫᱮᱫ ᱠᱚᱣᱟ᱾ ᱟᱵᱚ ᱢᱤᱫ ᱦᱟᱹᱴᱤᱧ ᱨᱮᱠᱚ ᱤᱫᱤᱭᱮᱫ ᱠᱚᱣᱟ ᱥᱤᱯᱤᱮᱢ, ᱢᱤᱫ ᱦᱟᱹᱴᱤᱧ ᱫᱚ ᱵᱤᱡᱮᱯᱤ, ᱱᱚᱝᱠᱟ ᱨᱟᱡᱽᱟᱹᱨᱤ ᱛᱮᱠᱚ ᱦᱟᱹᱴᱤᱧ ᱪᱟᱵᱟ ᱟᱠᱟᱫ ᱵᱚᱱᱟ᱾ ᱢᱤᱫᱴᱟᱝ ᱟᱛᱳ ᱨᱮ ᱛᱮᱦᱮᱧ ᱯᱮᱭᱟ ᱯᱩᱱᱭᱟ ᱠᱚ ᱢᱟᱹᱡᱷᱤ ᱠᱟᱱ ᱛᱟᱵᱚᱱᱟ, ᱟᱨ ᱟᱵᱚ ᱟᱵᱚ ᱠᱚ ᱛᱟᱯᱟᱢ ᱜᱚᱯᱚᱡ ᱦᱚᱪᱚᱭᱮᱫ ᱵᱚᱱᱟ, ᱟᱠᱚ ᱠᱚ ᱞᱩᱴᱟᱹᱣ ᱮᱫᱟ ᱨᱟᱡᱽᱯᱟᱴ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱮᱫ ᱫᱟᱜ ᱡᱚᱨᱚᱜ ᱠᱟᱱᱟ, ᱞᱟᱹᱞᱟᱹᱭ ᱠᱟᱱᱟ, ᱵᱮᱴᱟ, ᱱᱩᱱ ᱫᱤᱱ ᱟᱹᱰᱤ ᱜᱮᱯᱮ ᱱᱚᱝᱠᱟ ᱯᱮ ᱛᱟᱯᱟᱢᱮᱱ ᱛᱟᱵᱚᱱᱟ ᱯᱮ, ᱜᱚᱯᱚᱡᱮᱱ ᱛᱟᱵᱚᱱᱟ ᱯᱮ, ᱛᱮᱦᱮᱧ ᱫᱚ ᱫᱮᱞᱟ ᱨᱩᱣᱟᱹᱲ ᱦᱤᱡᱩᱜ ᱢᱮ ᱢᱟᱹᱡᱷᱤ ᱵᱟᱵᱟᱣᱟᱜ ᱛᱟᱹᱨᱤ ᱨᱮ᱾ ᱢᱟᱹᱡᱷᱤ ᱵᱟᱵᱟ ᱫᱚ ᱥᱮᱫᱟᱭ ᱦᱚᱸᱭ ᱛᱟᱦᱮᱸ ᱠᱟᱱᱟ, ᱱᱤᱛ ᱦᱚᱸ ᱢᱮᱱᱟᱭ ᱛᱟᱢᱟ, ᱱᱟᱦᱟᱜ ᱫᱤᱱ ᱨᱮᱦᱚᱸᱭ ᱛᱟᱦᱮᱱ ᱛᱟᱢᱟ᱾ ᱢᱮᱱᱠᱷᱟᱱ ᱡᱟᱦᱟᱸ ᱠᱟᱛᱷᱟ ᱛᱮᱦᱮᱧ ᱨᱟᱡᱽᱟᱹᱨᱤ ᱠᱚᱠᱚ ᱞᱟᱹᱞᱟᱹᱭ ᱠᱟᱱᱟ, ᱛᱮᱦᱮᱧ ᱢᱮᱱᱟᱜ ᱟᱠᱟᱫᱮᱭᱟ, ᱜᱟᱯᱟ ᱵᱟᱭ ᱛᱟᱦᱮᱱᱟ, ᱮᱱᱠᱷᱟᱱ ᱩᱱᱤᱭᱟᱜ ᱠᱟᱛᱷᱟ ᱛᱮᱫᱚ ᱟᱞᱚᱢ ᱛᱟᱲᱟᱢᱟ᱾ ᱟᱭᱢᱟ ᱥᱟᱨᱦᱟᱣ ᱜᱮ ᱢᱟᱱᱚᱛᱟᱱ ᱨᱚᱵᱤᱱ ᱴᱩᱰᱩ ᱜᱚᱢᱠᱮ᱾ ᱱᱚᱣᱟ ᱵᱚᱠᱛᱚᱵᱵᱚ ᱤᱧ 100 ᱥᱚᱛᱟᱝᱥᱚᱧ ᱥᱚᱢᱚᱨᱛᱷᱚᱱᱮᱫ ᱛᱟᱭᱟ᱾ ᱥᱩᱫᱷᱩ ᱤᱧ ᱥᱩᱢᱩᱝ ᱜᱮ ᱵᱟᱝ, ᱩᱱ ᱫᱚ ᱛᱟᱦᱮᱸ ᱠᱟᱱᱟ ᱚᱵᱤᱵᱷᱚᱠᱛᱚ ᱢᱟᱹᱡᱷᱤ ᱯᱟᱨᱜᱟᱱᱟ ᱢᱚᱦᱚᱞ᱾ 2019 ᱥᱟᱞ ᱫᱤᱱᱟᱡᱽᱯᱩᱨ ᱨᱮᱱᱟᱜ ᱢᱤᱫᱴᱟᱝ ᱢᱟᱨᱟᱝ ᱡᱚᱢᱮᱞᱟᱭ ᱛᱟᱞᱟᱨᱮ ᱦᱟᱡᱟᱨ ᱦᱟᱡᱟᱨ ᱢᱟᱹᱱᱢᱤ ᱛᱤ ᱛᱷᱟᱭᱚ ᱠᱟᱛᱮ ᱱᱚᱣᱟ ᱨᱚᱵᱤᱱ ᱴᱩᱰᱩ ᱵᱟᱹᱵᱩᱣᱟᱜ ᱵᱚᱠᱛᱚᱵᱵᱚ ᱠᱚ ᱥᱚᱢᱚᱨᱛᱷᱚᱱᱮᱫ ᱛᱟᱦᱮᱸᱫ᱾ ᱪᱮᱫᱟᱜ ᱥᱮ ᱱᱚᱣᱟ ᱨᱚᱵᱤᱱ ᱴᱩᱰᱩ ᱜᱚᱢᱠᱮᱭᱟᱜ ᱵᱚᱠᱛᱚᱵᱵᱚ ᱨᱮᱱᱟᱜ ᱟᱹᱰᱤ ᱡᱩᱠᱛᱤ ᱛᱟᱦᱮᱸ ᱠᱟᱱᱟ, ᱟᱭᱢᱟ ᱜᱨᱚᱦᱚᱱᱡᱳᱜᱽᱜᱚᱛᱟ ᱛᱟᱦᱮᱸ ᱠᱟᱱᱟ᱾ ᱟᱨ ᱚᱱᱟ ᱠᱷᱟᱹᱛᱤᱨ ᱚᱸᱰᱮ ᱥᱮᱴᱮᱨ ᱟᱠᱟᱱ ᱦᱟᱡᱟᱨ ᱦᱟᱡᱟᱨ ᱥᱩᱥᱟᱹᱨᱤᱭᱟᱹ, ᱫᱚᱨᱚᱫᱤ, ᱢᱟᱹᱡᱷᱤ ᱵᱟᱵᱟ, ᱢᱟᱹᱡᱷᱤ ᱟᱭᱳ, ᱵᱚᱭᱦᱟ ᱢᱤᱥᱤ ᱥᱟᱱᱟᱢ ᱠᱚᱜᱮ ᱛᱤ ᱛᱷᱟᱭᱚ ᱠᱟᱛᱮ ᱨᱚᱵᱤᱱ ᱴᱩᱰᱩ ᱜᱚᱢᱠᱮ ᱩᱛᱥᱟᱦᱚ ᱠᱚ ᱮᱢᱟᱭ ᱠᱟᱱ ᱛᱟᱦᱮᱸᱫ᱾ ᱪᱮᱫᱟᱜ ᱥᱮ ᱡᱤᱵᱚᱱ ᱨᱮᱱᱟᱜ ᱚᱵᱷᱤᱜᱽᱜᱚᱛᱟ ᱠᱷᱚᱱ ᱥᱟᱱᱛᱟᱲ ᱟᱹᱫᱤᱵᱟᱹᱥᱤ ᱠᱚᱠᱚ ᱵᱩᱡᱷᱟᱹᱣ ᱟᱠᱟᱫ ᱛᱟᱦᱮᱸᱫ, ᱨᱟᱡᱽᱟᱹᱨᱤ ᱫᱚᱞ ᱫᱚ ᱥᱟᱱᱛᱟᱲ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱡᱟᱦᱟᱱᱟᱜ ᱵᱟᱠᱚ ᱵᱷᱟᱹᱵᱤᱛᱟ᱾ 75, 70, 75 ᱵᱚᱪᱷᱚᱨ ᱫᱤᱥᱚᱢ ᱥᱟᱹᱫᱷᱤᱱ ᱟᱠᱟᱱ ᱨᱮᱦᱚᱸ ᱟᱵᱚ ᱥᱟᱱᱛᱟᱲ ᱟᱹᱫᱤᱵᱟᱹᱥᱤ ᱠᱚᱣᱟᱜ ᱩᱛᱱᱟᱹᱣ ᱤᱫᱤ ᱠᱟᱛᱮ ᱵᱤᱥᱮᱥ ᱡᱟᱦᱟᱱᱟᱜ ᱛᱚᱛᱯᱚᱨᱚᱛᱟ ᱵᱟᱝ ᱧᱮᱞᱚᱜᱚᱜ ᱠᱟᱱᱟ᱾ ᱟᱨ ᱚᱱᱟ ᱠᱷᱟᱹᱛᱤᱨ ᱜᱮ ᱚᱸᱰᱮ ᱦᱟᱡᱟᱨ ᱦᱟᱡᱟᱨ ᱦᱚᱲ ᱛᱤ ᱛᱷᱟᱭᱚ ᱛᱟᱞᱟᱛᱮ ᱨᱚᱵᱤᱱ ᱴᱩᱰᱩ ᱜᱚᱢᱠᱮᱭᱟᱜ ᱱᱚᱜᱼᱚ ᱱᱟ ᱵᱚᱠᱛᱚᱵᱵᱚ ᱠᱚ ᱥᱚᱢᱚᱨᱛᱷᱚᱱ ᱞᱮᱫᱟ᱾ ᱪᱮᱫ ᱠᱷᱟᱹᱛᱤᱨ ᱠᱚ ᱥᱚᱢᱚᱨᱛᱷᱚᱱ ᱠᱮᱫᱟ? ᱨᱟᱡᱽᱟᱹᱨᱤ ᱫᱚᱞ ᱤᱫᱤ ᱠᱟᱛᱮ ᱢᱟᱱᱚᱛᱟᱱ ᱨᱚᱵᱤᱱ ᱴᱩᱰᱩ ᱜᱚᱢᱠᱮᱭ ᱞᱟᱹᱭ ᱠᱮᱫᱟ ᱡᱮ ᱨᱟᱡᱽᱟᱹᱨᱤ ᱫᱚᱞ ᱫᱚ ᱱᱤᱛᱚᱜ ᱦᱮᱱᱟᱭᱟ, ᱟᱨ ᱫᱷᱤᱱᱟᱹᱝ ᱵᱟᱭ ᱛᱟᱦᱮᱱᱟ᱾ ᱟᱨ ᱟᱵᱚᱣᱟᱜ ᱥᱟᱶᱛᱟ ᱟᱹᱨᱤ, ᱟᱵᱚᱣᱟᱜ ᱥᱚᱢᱟᱡᱽ ᱟᱹᱨᱤ, ᱟᱵᱚᱣᱟᱜ ᱢᱟᱹᱡᱷᱤ ᱟᱹᱨᱤ, ᱟᱵᱚᱣᱟᱜ ᱡᱩᱢᱤᱫ ᱫᱟᱲᱮ, ᱱᱚᱣᱟ ᱫᱚ ᱡᱚᱛᱚ ᱫᱤᱱ ᱥᱚᱢᱟᱡᱽ ᱛᱟᱦᱮᱱᱟ, ᱡᱚᱛᱚ ᱫᱤᱱ ᱢᱟᱹᱱᱢᱤ ᱫᱷᱟᱹᱨᱛᱤ ᱨᱮᱠᱚ ᱛᱟᱦᱮᱱᱟ, ᱛᱚᱛᱚ ᱫᱤᱱ ᱜᱮ ᱦᱩᱭᱩᱜ ᱠᱟᱱᱟ ᱟᱵᱚᱣᱟᱜ ᱫᱟᱲᱮ ᱫᱚ ᱵᱟᱝ ᱪᱟᱵᱟᱜᱼᱟ᱾ ᱱᱮᱜᱼᱮ ᱱᱤᱭᱟᱹ ᱠᱟᱛᱷᱟ ᱡᱤᱵᱚᱱ ᱨᱮᱱᱟᱜ ᱚᱵᱷᱤᱜᱽᱜᱚᱛᱟ ᱠᱷᱚᱱ ᱚᱸᱰᱮ ᱡᱚᱢᱮᱞᱟᱭ ᱨᱮ ᱥᱮᱴᱮᱨ ᱟᱠᱟᱱ ᱦᱟᱡᱟᱨ ᱦᱟᱡᱟᱨ ᱥᱟᱱᱛᱟᱲ ᱟᱹᱫᱤᱵᱟᱹᱥᱤ ᱛᱤ ᱛᱷᱟᱭᱚ ᱠᱟᱛᱮᱫ ᱠᱚ ᱥᱚᱢᱚᱨᱛᱷᱚᱱ ᱠᱮᱫᱮᱭᱟ᱾ ᱟᱠᱚ ᱠᱚ ᱧᱮᱞ ᱟᱠᱟᱫᱟ ᱡᱮ ᱨᱟᱡᱽᱟᱹᱨᱤ ᱫᱚᱞ ᱦᱮᱡ ᱟᱠᱟᱱᱟ ᱠᱚ, ᱨᱟᱡᱽᱟᱹᱨᱤ ᱫᱚᱞ ᱠᱚ ᱪᱟᱞᱟᱣ ᱟᱠᱟᱱᱟ᱾ ᱩᱱᱠᱩ ᱨᱟᱡᱽᱟᱹᱨᱤ ᱫᱚᱞ ᱥᱟᱱᱛᱟᱲ ᱟᱹᱫᱤᱵᱟᱹᱥᱤ ᱠᱚᱣᱟᱜ ᱩᱛᱱᱟᱹᱣ ᱠᱟᱹᱢᱤ ᱦᱚᱨᱟ ᱨᱮ ᱵᱟᱹᱱᱩᱜ ᱠᱚᱣᱟ᱾ ᱨᱚᱵᱤᱱ ᱴᱩᱰᱩ ᱜᱚᱢᱠᱮ ᱟᱨᱦᱚᱸ ᱡᱟᱦᱟᱸ ᱠᱟᱛᱷᱟᱭ ᱞᱟᱹᱭ ᱟᱠᱟᱫᱟ ᱡᱮ ᱟᱵᱚ ᱨᱟᱡᱽᱟᱹᱨᱤ ᱫᱚᱵᱚᱱ ᱨᱟᱡᱽᱟᱹᱨᱤᱭᱟ, ᱠᱤᱱᱛᱩ ᱨᱟᱡᱽᱟᱹᱨᱤ ᱡᱟᱦᱟᱸᱭ ᱠᱚᱵᱚᱱ ᱠᱚᱨᱟᱣ ᱮᱫᱟ, ᱴᱷᱤᱠ ᱡᱮᱢᱚᱱ ᱵᱷᱟᱵᱽᱛᱮ ᱵᱚᱸᱜᱟ ᱚᱲᱟᱜ ᱨᱮ ᱪᱟᱞᱟᱜ, ᱵᱚᱸᱜᱟ ᱵᱩᱴᱟᱹ ᱨᱮᱵᱚᱱ ᱪᱟᱞᱟᱜᱼᱟ, ᱴᱷᱤᱠ ᱤᱱᱟᱹ ᱚᱠᱛᱚ ᱨᱮ ᱡᱟᱸᱜᱟ ᱨᱮᱱᱟᱜ ᱡᱩᱛᱟᱹ ᱡᱮᱢᱚᱱ ᱵᱷᱟᱵᱽᱛᱮ ᱵᱟᱨᱦᱮ ᱨᱮᱵᱚᱱ ᱫᱚᱦᱚ ᱦᱚᱴᱚ ᱠᱟᱜᱼᱟ, ᱴᱷᱤᱠ ᱤᱱᱠᱟᱹ ᱵᱷᱟᱵᱽ ᱛᱮᱜᱮ ᱟᱵᱚ ᱨᱟᱡᱽᱟᱹᱨᱤ ᱨᱮᱱᱟᱜ ᱩᱯᱨᱩᱢ, ᱨᱟᱡᱽᱟᱹᱨᱤ ᱨᱮᱱᱟᱜ ᱪᱤᱨ, ᱚᱱᱟ ᱵᱟᱨᱦᱮ ᱨᱮᱵᱚᱱ ᱠᱷᱩᱞᱟᱹᱣ ᱠᱟᱛᱮ ᱵᱚᱱ ᱫᱚᱦᱚ ᱦᱚᱴᱚ ᱠᱟᱜᱼᱟ᱾ ᱟᱨ ᱥᱟᱶᱛᱟ ᱟᱹᱨᱤ ᱨᱮᱵᱚᱱ ᱦᱤᱡᱩᱜᱼᱟ, ᱥᱚᱢᱟᱡᱽ ᱟᱹᱨᱤ ᱨᱮᱵᱚᱱ ᱦᱤᱡᱩᱜᱼᱟ, ᱥᱚᱢᱟᱡᱽ ᱨᱮᱱᱟᱜ ᱡᱩᱢᱤᱫ ᱫᱟᱲᱮ ᱨᱮᱵᱚᱱ ᱦᱤᱡᱩᱜᱼᱟ᱾ ᱱᱚᱜᱼᱚ ᱱᱚᱣᱟ ᱠᱟᱛᱷᱟᱭ ᱞᱟᱹᱭ ᱠᱟᱫᱟ᱾ ᱟᱨ ᱪᱮᱫ ᱠᱟᱛᱷᱟᱭ ᱞᱟᱹᱭ ᱠᱟᱫᱟ? ᱟᱨᱮ ᱞᱟᱹᱭ ᱠᱟᱫᱟ, ᱱᱩᱠᱩ ᱨᱟᱡᱽᱟᱹᱨᱤ ᱫᱚᱞ ᱟᱵᱚ ᱛᱟᱞᱟᱨᱮ ᱵᱤᱵᱷᱮᱫ ᱠᱚ ᱛᱮᱭᱟᱨᱟ᱾ ᱱᱩᱠᱩ ᱨᱟᱡᱽᱟᱹᱨᱤ ᱫᱚᱞ ᱟᱵᱚ ᱦᱩᱭᱩᱜ ᱠᱟᱱᱟ ᱠᱚ ᱪᱷᱤᱢ ᱪᱷᱟᱹᱛᱩᱨ ᱵᱚᱱᱟ᱾ ᱟᱵᱚ ᱛᱟᱞᱟ ᱨᱮᱜᱮ, ᱟᱹᱛᱩ ᱴᱚᱞᱟ ᱨᱮ, ᱢᱤᱫᱴᱟᱝ ᱴᱚᱞᱟ ᱨᱮᱜᱮ ᱵᱟᱨᱭᱟ, ᱯᱮᱭᱟ, ᱯᱩᱱᱭᱟ ᱢᱟᱹᱡᱷᱤ ᱠᱚ ᱛᱮᱭᱟᱨ ᱠᱚᱣᱟ᱾ ᱟᱵᱚ ᱛᱟᱞᱟ ᱨᱮᱜᱮ ᱫᱟᱞ ᱛᱟᱯᱟᱢ ᱠᱚ ᱥᱤᱨᱡᱟᱹᱣᱟ᱾ ᱟᱵᱚ ᱜᱮᱠᱚ ᱜᱚᱡ ᱦᱚᱪᱚ ᱵᱚᱱᱟ, ᱜᱚᱡ ᱜᱚᱯᱚᱡ ᱦᱚᱪᱚ ᱵᱚᱱᱟ᱾ ᱱᱮᱜᱼᱮ ᱱᱤᱭᱟᱹ ᱠᱟᱛᱷᱟᱭ ᱞᱟᱹᱭ ᱠᱟᱫᱟ᱾ ᱛᱤᱱᱟᱹᱜ ᱡᱩᱠᱛᱤᱵᱟᱫᱤ ᱵᱚᱠᱛᱚᱵᱵᱚ, ᱛᱤᱱᱟᱹᱜ ᱜᱨᱚᱦᱚᱱᱡᱳᱜᱽᱜᱚ ᱵᱚᱠᱛᱚᱵᱵᱚ᱾ ᱢᱮᱱᱠᱷᱟᱱ 40-50 ᱵᱚᱪᱷᱚᱨ ᱯᱚᱨ ᱢᱟᱱᱚᱛᱟᱱ ᱨᱚᱵᱤᱱ ᱴᱩᱰᱩ ᱜᱚᱢᱠᱮᱭ ᱵᱷᱟᱹᱵᱤᱛ ᱠᱮᱫᱟ ᱡᱮ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱡᱟᱦᱟᱸ ᱰᱟᱦᱟᱨ ᱛᱮ ᱤᱫᱤᱭᱮᱫ ᱠᱚ ᱛᱟᱦᱮᱸᱫ, ᱚᱱᱟ ᱰᱟᱦᱟᱨ ᱫᱚ ᱦᱩᱭᱩᱜ ᱠᱟᱱᱟ ᱵᱷᱩᱞ ᱰᱟᱦᱟᱨ ᱠᱟᱱᱟ᱾ ᱚᱱᱟ ᱰᱟᱦᱟᱨ ᱛᱮᱫᱚ ᱥᱟᱱᱛᱟᱲ ᱟᱹᱫᱤᱵᱟᱹᱥᱤ ᱠᱚᱣᱟᱜ ᱩᱛᱱᱟᱹᱣ ᱫᱚ ᱵᱟᱝ ᱦᱩᱭᱩᱜᱼᱟ᱾ ᱚᱠᱟ ᱰᱟᱦᱟᱨ ᱥᱟᱵ ᱦᱩᱭᱩᱜᱼᱟ? ᱨᱟᱡᱽᱟᱹᱨᱤ ᱰᱟᱦᱟᱨ ᱥᱟᱵ ᱦᱩᱭᱩᱜᱼᱟ, ᱨᱟᱡᱽᱱᱤᱛᱤ ᱠᱚᱨᱟᱣ ᱦᱩᱭᱩᱜ ᱛᱟᱵᱚᱱᱟ᱾ ᱱᱚᱣᱟ ᱠᱟᱛᱷᱟᱭ ᱞᱟᱹᱭ ᱠᱮᱫᱟ᱾ ᱟᱨ ᱨᱟᱡᱽᱟᱹᱨᱤ ᱛᱟᱞᱟᱛᱮ ᱛᱮᱦᱮᱧ ᱨᱟᱡᱽᱟᱹᱨᱤ ᱨᱮ ᱡᱚᱯᱲᱟᱣ ᱟᱠᱟᱱᱟᱭ᱾ ᱟᱡᱟᱜ ᱱᱮᱦᱚᱨ ᱛᱮ ᱯᱚᱥᱪᱤᱢ ᱵᱟᱝᱞᱟ ᱥᱚᱨᱠᱟᱨ ᱠᱚᱱᱴᱨᱳᱞ ᱨᱮ ᱯᱷᱨᱤ ᱛᱮ ᱪᱟᱣᱞᱮ ᱮᱢ ᱠᱟᱛᱮ ᱥᱟᱱᱛᱟᱲ ᱟᱹᱫᱤᱵᱟᱹᱥᱤ ᱠᱚᱭ ᱵᱟᱧᱪᱟᱣ ᱟᱠᱟᱫ ᱠᱚᱣᱟ᱾ ᱱᱚᱣᱟ ᱠᱟᱛᱷᱟᱭ ᱞᱟᱹᱭᱫᱟ᱾ ᱥᱟᱹᱨᱤᱜᱮ ᱚᱱᱟ ᱠᱚᱱᱴᱨᱳᱞ ᱨᱮᱱᱟᱜ ᱪᱟᱣᱞᱮ ᱡᱚᱢ ᱠᱟᱛᱮ ᱜᱮ ᱥᱟᱱᱛᱟᱲ ᱟᱹᱫᱤᱵᱟᱹᱥᱤ ᱠᱚ ᱵᱟᱧᱪᱟᱣ ᱟᱠᱟᱱᱟ ᱞᱚᱠᱰᱟᱣᱩᱱ ᱨᱮ᱾ ᱱᱚᱣᱟ ᱢᱟᱲᱟᱝ ᱨᱮᱫᱚ ᱦᱩᱭᱩᱜ ᱠᱟᱱᱟ ᱡᱟᱦᱟᱱᱟᱜ ᱜᱷᱟᱛ ᱯᱨᱚᱛᱤᱜᱷᱟᱛ ᱵᱟᱝ ᱥᱟᱦᱟᱣ ᱦᱩᱭ ᱠᱟᱱ ᱛᱟᱵᱚᱱᱟ᱾ ᱥᱟᱱᱟᱢ ᱥᱟᱱᱛᱟᱲ ᱟᱹᱫᱤᱵᱟᱹᱥᱤ ᱠᱚ ᱜᱚᱡ ᱪᱟᱵᱟ ᱟᱠᱟᱱᱟ᱾ ᱤᱧᱟᱹᱜ ᱞᱟᱹᱭ ᱛᱮᱱᱟᱜ ᱫᱚ ᱦᱩᱭᱩᱜ ᱠᱟᱱᱟ ᱱᱤᱭᱟᱹ, ᱜᱚᱴᱟ ᱯᱚᱥᱪᱤᱢ ᱵᱟᱝᱞᱟ ᱨᱮ ᱟᱵᱚ ᱥᱟᱱᱛᱟᱲ ᱟᱭᱳ ᱪᱮᱛᱟᱱ ᱨᱮ, ᱥᱟᱱᱛᱟᱲ ᱵᱚᱦᱤᱱ ᱪᱮᱛᱟᱱ ᱨᱮ, ᱥᱟᱱᱛᱟᱲ ᱠᱩᱲᱤ ᱜᱤᱫᱽᱨᱟᱹ ᱪᱮᱛᱟᱱ ᱨᱮ ᱵᱮᱵᱟᱹᱲᱤᱡ ᱠᱟᱹᱢᱤ, ᱱᱟᱦᱟᱪᱟᱨ, ᱟᱠᱚᱣᱟᱜ ᱤᱡᱽᱡᱚᱛ ᱦᱟᱛᱟᱣ ᱠᱟᱹᱢᱤ, ᱱᱚᱣᱟ ᱨᱮᱱᱟᱜ ᱥᱚᱝᱠᱷᱟ ᱵᱚᱱ ᱵᱟᱲᱟᱭᱟ᱾ ᱛᱤᱱᱟᱹᱜ ᱡᱟᱭᱜᱟ ᱨᱮ ᱱᱚᱝᱠᱟᱱ ᱤᱡᱽᱡᱚᱛ ᱠᱚ ᱦᱟᱛᱟᱣ ᱟᱠᱟᱫ ᱛᱟᱠᱚᱣᱟ ᱪᱷᱟᱹᱛᱤᱠ ᱡᱟᱹᱛᱤ ᱠᱚ, ᱛᱤᱱᱟᱹᱜ ᱡᱟᱭᱜᱟ ᱨᱮᱵᱚᱱ ᱢᱟᱢᱞᱟ ᱟᱠᱟᱫᱟ, ᱛᱤᱱᱟᱹᱜ ᱡᱟᱭᱜᱟ ᱨᱮᱵᱚᱱ ᱟᱱᱫᱳᱞᱚᱱ ᱟᱠᱟᱫᱟ, ᱢᱤᱫᱴᱟᱝ ᱦᱚᱸᱵᱚᱱ ᱵᱟᱲᱟᱭᱟ ᱫᱨᱤᱥᱴᱟᱱᱛᱚᱢᱩᱞᱚᱠ ᱥᱟᱥᱛᱤ ᱦᱩᱭ ᱠᱟᱱᱟ, ᱡᱟᱵᱚᱡᱡᱤᱵᱚᱱ ᱠᱟᱨᱟᱫᱚᱱᱰᱚ ᱦᱩᱭ ᱠᱟᱱᱟ, ᱯᱷᱟᱹᱥᱤ ᱦᱩᱭ ᱠᱟᱱᱟ? ᱵᱟᱝ ᱦᱩᱭ ᱠᱟᱱᱟ᱾ ᱟᱵᱚ ᱵᱚᱱ ᱵᱟᱲᱟᱭᱟ ᱡᱮ ᱥᱟᱨᱟ ᱯᱚᱥᱪᱤᱢ ᱵᱟᱝᱞᱟ ᱨᱮ ᱟᱵᱚ ᱥᱟᱱᱛᱟᱲ ᱟᱹᱫᱤᱵᱟᱹᱥᱤ ᱠᱚ ᱯᱚᱥᱲᱟ ᱧᱟᱢ ᱠᱟᱛᱮ, ᱪᱷᱟᱹᱛᱤᱠ ᱡᱟᱹᱛᱤ ᱠᱚ ᱨᱟᱡᱽᱟᱹᱨᱤ ᱨᱮᱱᱟᱜ ᱜᱚᱲᱚ ᱦᱟᱛᱟᱣ ᱠᱟᱛᱮ ᱟᱵᱚ ᱵᱷᱤᱴᱟᱹ ᱠᱷᱚᱡ ᱠᱚ ᱩᱪᱪᱷᱮᱫᱮᱫ ᱵᱚᱱᱟ, ᱠᱷᱟᱥ ᱦᱟᱥᱟ ᱠᱷᱚᱱ ᱠᱚ ᱩᱪᱪᱷᱮᱫᱮᱫ ᱵᱚᱱᱟ, ᱵᱚᱨᱜᱟ ᱦᱟᱥᱟ ᱠᱷᱚᱡ ᱠᱚ ᱩᱪᱪᱷᱮᱫᱮᱫ ᱵᱚᱱᱟ, ᱡᱟᱦᱟᱸ ᱯᱷᱚᱨᱮᱥᱴ ᱡᱟᱭᱜᱟ ᱨᱮᱵᱚᱱ ᱵᱟᱥ ᱮᱫᱟ ᱚᱸᱰᱮ ᱠᱷᱚᱱ ᱠᱚ ᱩᱪᱪᱷᱮᱫᱮᱫ ᱵᱚᱱᱟ, ᱥᱟᱱᱟᱢ ᱡᱟᱭᱜᱟ ᱠᱷᱚᱡ ᱠᱚ ᱩᱪᱪᱷᱮᱫᱮᱫ ᱵᱚᱱᱟ᱾ ᱯᱟᱸᱪᱟᱢᱤ, ᱚᱸᱰᱮ ᱦᱩᱭᱩᱜ ᱠᱟᱱᱟ ᱯᱨᱟᱭ 12ᱴᱤ ᱟᱹᱛᱩ ᱨᱮᱱ ᱥᱟᱱᱛᱟᱲ ᱵᱷᱤᱴᱟᱹ ᱠᱷᱚᱱ ᱠᱚ ᱞᱟᱜᱟᱭᱮᱫ ᱠᱚᱣᱟ, ᱦᱟᱥᱟ ᱡᱟᱭᱜᱟ ᱠᱷᱚᱱ ᱠᱚ ᱞᱟᱜᱟᱭᱮᱫ ᱠᱚᱣᱟ᱾ ᱡᱟᱦᱟᱸ ᱦᱩᱭᱩᱜ ᱠᱟᱱᱟ ᱚᱡᱳᱫᱽᱫᱷᱟ ᱯᱟᱦᱟᱲ, ᱚᱸᱰᱮ ᱦᱩᱭᱩᱜ ᱠᱟᱱᱟ ᱵᱤᱨ ᱵᱩᱨᱩ ᱵᱟᱧᱪᱟᱣ ᱞᱟᱹᱜᱤᱫ ᱥᱟᱱᱛᱟᱲ ᱠᱚ ᱞᱟᱹᱲᱦᱟᱹᱭ ᱠᱟᱱᱟ, ᱡᱟᱦᱟᱸᱭᱟᱜ ᱜᱩᱨᱩᱛᱛᱚ ᱦᱮᱱᱟᱜᱼᱟ᱾ ᱱᱚᱣᱟ ᱠᱚ ᱤᱫᱤ ᱠᱟᱛᱮ ᱡᱟᱦᱟᱸ ᱯᱨᱚᱛᱤᱵᱟᱫ ᱦᱮᱱᱟᱜᱼᱟ, ᱱᱮᱛᱟ ᱢᱚᱱᱛᱨᱤ ᱠᱚᱠᱚ ᱯᱨᱚᱛᱤᱵᱟᱫ ᱫᱟ, ᱨᱟᱡᱽᱟᱹᱨᱤ ᱫᱚᱞ ᱠᱚ ᱱᱚᱣᱟ ᱯᱨᱚᱛᱤᱵᱟᱫ ᱨᱮᱠᱚ ᱟᱬᱜᱚᱱ ᱠᱟᱱᱟ? ᱵᱟᱠᱚ ᱟᱬᱜᱚᱱ ᱠᱟᱱᱟ᱾ ᱟᱵᱚ ᱩᱭᱦᱟᱹᱨ ᱛᱟᱵᱚᱱ ᱯᱮ, ᱯᱷᱮᱠ ST certificate. ᱥᱟᱝᱵᱤᱫᱷᱟᱱᱤᱠ ᱚᱫᱷᱤᱠᱟᱨ ᱛᱟᱵᱚ, ᱚᱞᱚᱜ ᱯᱟᱲᱦᱟᱜ ᱨᱮ ᱥᱩᱡᱳᱜᱽ ᱵᱚᱱ ᱧᱟᱢᱟ, ᱪᱟᱹᱠᱨᱤ ᱠᱷᱮᱛᱨᱮ ᱨᱮ ᱥᱩᱡᱳᱜᱽ ᱵᱚᱱ ᱧᱟᱢᱟ, ᱱᱤᱨᱵᱟᱪᱚᱱ ᱨᱮ ᱛᱤᱸᱜᱩᱱ ᱠᱷᱮᱛᱨᱮ ᱨᱮ ᱥᱩᱡᱳᱜᱽ ᱵᱚᱱ ᱧᱟᱢᱟ, ᱥᱚᱨᱠᱟᱨᱤ ᱚᱱᱩᱫᱟᱱ ᱠᱷᱮᱛᱨᱮ ᱨᱮ ᱥᱩᱡᱳᱜᱽ ᱵᱚᱱ ᱧᱟᱢᱟ᱾ ᱯᱷᱮᱠ ST certificate ᱛᱟᱞᱟ ᱛᱮ ᱯᱮᱨᱮᱡ ᱪᱟᱵᱟ ᱟᱠᱟᱱᱟ ᱜᱚᱴᱟ ᱯᱚᱥᱪᱤᱢ ᱵᱟᱝᱞᱟ᱾ ᱵᱮᱱᱟᱨᱡᱤ, ᱢᱩᱠᱷᱟᱨᱡᱤ, ᱜᱷᱳᱥ, ᱢᱚᱱᱰᱚᱞ, ᱱᱩᱠᱩ ᱦᱩᱭᱩᱜ ᱠᱟᱱᱟ ST ᱠᱟᱱᱟ ᱠᱚ᱾ ᱟᱵᱚᱣᱟᱜ ᱡᱟᱦᱟᱸ ᱦᱩᱭᱩᱜ ᱠᱟᱱᱟ ᱥᱚᱨᱠᱟᱨᱤ ᱥᱚᱝᱵᱤᱫᱷᱟᱱ ᱨᱮ ᱡᱟᱦᱟᱸ ᱟᱹᱭᱫᱟᱹᱨ ᱦᱮᱱᱟᱜ ᱛᱟᱵᱚᱱᱟ, ᱱᱚᱣᱟ ᱠᱚᱠᱚ ᱡᱚᱢ ᱪᱟᱵᱟᱭᱮᱫᱟ᱾ ᱥᱚᱨᱠᱟᱨᱟᱜ ᱩᱠᱩᱨ ᱵᱷᱩᱢᱤᱠᱟ ᱦᱮᱱᱟᱜᱼᱟ? ᱨᱟᱡᱽᱟᱹᱨᱤ ᱫᱚᱞ ᱨᱮᱱᱟᱜ ᱩᱠᱩᱨ ᱵᱷᱩᱢᱤᱠᱟ ᱦᱮᱱᱟᱜᱼᱟ? ᱠᱩᱲᱵᱤ ᱠᱚ ST ᱞᱟᱹᱜᱤᱫ ᱚᱱᱟ ᱵᱤᱨᱳᱫᱷ ᱨᱮ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚᱠᱚ ᱞᱟᱹᱲᱦᱟᱹᱭ ᱠᱟᱱᱟ᱾ ᱥᱚᱨᱠᱟᱨ ᱪᱮᱫ ᱮ ᱞᱟᱹᱭᱫᱟ? ᱥᱚᱨᱠᱟᱨ ᱮ ᱞᱟᱹᱭᱫᱟ, ᱟᱯᱮᱭᱟᱜ ᱫᱟᱹᱵᱤ ᱤᱧ ᱵᱤᱵᱮᱪᱚᱱᱟ ᱠᱟᱛᱮᱧ ᱧᱮᱞ ᱮᱫᱟ, ᱟᱯᱮ ᱡᱟᱛᱮ ᱦᱩᱭᱩᱜ ᱠᱟᱱᱟ ST ᱛᱟᱹᱞᱤᱠᱟ ᱨᱮᱯᱮ ᱥᱮᱞᱮᱫᱚᱜ ᱢᱟ᱾ ᱟᱵᱚ ᱵᱚᱱ ᱵᱩᱡᱷᱟᱹᱣ ᱮᱫᱟ ᱟᱵᱚᱣᱟᱜ ᱪᱮᱫ ᱫᱟᱹᱵᱤ ᱦᱩᱭᱩᱜ ᱠᱟᱱᱟ ᱥᱚᱨᱠᱟᱨᱮ ᱢᱟᱱᱟᱣ ᱮᱫᱟ᱾ ᱡᱟᱦᱟᱸ ᱚᱞᱪᱤᱠᱤ ᱨᱮᱱᱟᱜ ᱠᱟᱛᱷᱟ ᱨᱚᱵᱤᱱ ᱵᱟᱵᱩᱣᱟᱜ ᱵᱚᱠᱛᱚᱵᱵᱚ ᱛᱟᱞᱟ ᱛᱮᱜᱮ ᱦᱮᱡ ᱟᱠᱟᱱᱟ᱾ ᱱᱤᱭᱟᱹ ᱚᱞᱪᱤᱠᱤ ᱛᱮᱦᱮᱧ ᱦᱩᱭᱩᱜ ᱠᱟᱱᱟ ᱯᱨᱟᱭ 40 ᱵᱚᱪᱷᱚᱨ ᱫᱷᱚᱨᱮ ᱦᱩᱭᱩᱜ ᱠᱟᱱᱟ ᱥᱚᱨᱠᱟᱨ ᱴᱷᱮᱡ ᱨᱟᱜ ᱮᱫᱟ ᱵᱚᱱ, ᱨᱚᱲ ᱮᱫᱟ ᱵᱚᱱ, ᱟᱱᱫᱳᱞᱚᱱ ᱮᱫᱟ ᱵᱚᱱ᱾ ᱮᱠᱷᱚᱱᱳ ᱯᱚᱨᱡᱚᱱᱛᱚ ᱦᱩᱭᱩᱜ ᱠᱟᱱᱟ ᱯᱨᱟᱛᱷᱚᱢᱤᱠ ᱥᱛᱚᱨ ᱠᱷᱚᱱ ᱦᱩᱭᱩᱜ ᱠᱟᱱᱟ ᱵᱤᱥᱥᱚᱵᱤᱫᱽᱫᱟᱞᱚᱭ ᱯᱚᱨᱡᱚᱱᱛᱚ ᱯᱚᱴᱷᱚᱱ ᱯᱟᱴᱷᱚᱱ ᱨᱮᱱᱟᱜ ᱡᱟᱦᱟᱱᱟᱜ ᱵᱮᱵᱚᱥᱛᱷᱟ ᱵᱟᱝ ᱦᱩᱭ ᱠᱟᱱᱟ᱾ ᱫᱷᱚᱨᱚᱢ ᱨᱮᱱᱟᱜ ᱵᱚᱱ ᱫᱟᱹᱵᱤᱭᱮᱫᱟ, ᱥᱟᱱᱟᱢᱟᱜ ᱜᱮᱵᱚᱱ ᱫᱟᱹᱵᱤᱭᱮᱫᱟ, ᱠᱤᱱᱛᱩ ᱡᱟᱦᱟᱱᱟᱜ ᱥᱩᱨᱦᱟ ᱜᱮ ᱵᱟᱹᱱᱩᱜᱼᱟ᱾ ᱥᱩᱫᱷᱩ ᱥᱩᱨᱦᱟ ᱜᱮ ᱵᱟᱹᱱᱩᱜᱼᱟ ᱛᱟᱭ ᱫᱚ ᱵᱟᱝ, ᱱᱚᱜᱼᱚᱭ ᱦᱩᱭᱩᱜ ᱠᱟᱱᱟ ᱡᱟᱦᱟᱸ ᱜᱚᱱᱚᱛᱟᱱᱛᱨᱤᱠ ᱯᱨᱚᱠᱨᱤᱭᱟ ᱪᱟᱞᱟᱜ ᱠᱟᱱᱟ, ᱥᱚᱝᱥᱚᱫᱤᱭᱚ ᱵᱮᱵᱚᱥᱛᱷᱟ ᱱᱤᱨᱵᱟᱪᱚᱱ, ᱱᱚᱜᱼᱚ ᱱᱚᱣᱟ ᱱᱤᱨᱵᱟᱪᱚᱱ ᱨᱮ ᱟᱵᱚ ᱚᱝᱥᱚ ᱦᱟᱛᱟᱣ ᱨᱮᱱᱟᱜ, ᱫᱟᱣ ᱦᱟᱛᱟᱣ ᱨᱮᱱᱟᱜ ᱚᱫᱷᱤᱠᱟᱨ ᱦᱚᱸ ᱵᱟᱹᱱᱩᱜ ᱟᱱ ᱛᱟᱵᱚᱱᱟ᱾ ᱵᱷᱳᱴ ᱨᱮ ᱛᱤᱸᱜᱩ ᱨᱮᱱᱟᱜ ᱚᱫᱷᱤᱠᱟᱨ ᱵᱟᱹᱱᱩᱜ ᱟᱱ ᱛᱟᱵᱚᱱᱟ, ᱵᱷᱳᱴ ᱯᱨᱚᱪᱟᱨ ᱨᱮᱱᱟᱜ ᱚᱫᱷᱤᱠᱟᱨ ᱵᱟᱹᱱᱩᱜ ᱟᱱ ᱛᱟᱵᱚᱱᱟ᱾ ᱟᱨ ᱡᱩᱫᱤ ᱵᱚᱱ ᱠᱚᱨᱟᱣ ᱟᱠᱟᱫ ᱠᱷᱟᱱ, ᱛᱟᱦᱞᱮ ᱴᱚᱞᱟ ᱠᱤ ᱴᱚᱞᱟ, ᱯᱟᱲᱟ ᱠᱤ ᱯᱟᱲᱟ, ᱟᱹᱛᱩ ᱠᱤ ᱟᱹᱛᱩ, ᱥᱟᱱᱛᱟᱲ ᱟᱹᱛᱩ ᱨᱮ ᱥᱮᱸᱜᱮᱞ ᱡᱩᱞᱩᱜᱼᱟ᱾ ᱥᱟᱱᱛᱟᱲᱟᱜ ᱧᱩᱛᱩᱢ ᱛᱮ ᱠᱮᱥ ᱦᱩᱭᱩᱜᱼᱟ᱾ ᱡᱟᱦᱟᱸ ᱦᱩᱭᱩᱜ ᱠᱟᱱᱟ, ᱟᱹᱰᱤ ᱫᱤᱱ ᱡᱮᱞ ᱦᱩᱭᱩᱜ ᱛᱟᱠᱚᱣᱟ, ᱡᱟᱦᱟᱸ ᱠᱮᱥ ᱛᱟᱞᱟᱛᱮ ᱡᱟᱢᱤᱱ ᱵᱟᱠᱚ ᱧᱟᱢᱟ, ᱱᱚᱣᱟ ᱫᱷᱟᱨᱟᱛᱮ ᱠᱮᱥ ᱦᱩᱭᱩᱜ ᱠᱟᱱᱟ᱾ ᱥᱟᱹᱨᱤᱜᱮ ᱨᱟᱡᱽᱟᱹᱨᱤ ᱛᱟᱞᱟᱛᱮ ᱟᱵᱚᱣᱟᱜ ᱯᱚᱨᱤᱵᱚᱨᱛᱚᱱ ᱦᱩᱭᱩᱜᱼᱟ, ᱨᱟᱡᱽᱟᱹᱨᱤ ᱛᱟᱞᱟᱛᱮ ᱥᱟᱱᱛᱟᱲ ᱟᱹᱫᱤᱵᱟᱹᱥᱤ ᱠᱚᱣᱟᱜ ᱩᱱᱱᱚᱭᱚᱱ ᱦᱩᱭᱩᱜᱼᱟ, ᱨᱟᱡᱽᱟᱹᱨᱤ ᱛᱟᱞᱟᱛᱮ ᱟᱵᱚ ᱛᱟᱞᱟᱨᱮ ᱡᱟᱦᱟᱸ ᱡᱩᱞᱩᱢ ᱪᱟᱞᱟᱜ ᱠᱟᱱᱟ, ᱥᱳᱥᱚᱱ ᱪᱟᱞᱟᱜ ᱠᱟᱱᱟ, ᱵᱚᱧᱪᱚᱱᱟ ᱪᱟᱞᱟᱜ ᱠᱟᱱᱟ, ᱱᱚᱣᱟ ᱠᱚ ᱪᱟᱵᱟᱜᱼᱟ᱾ ᱱᱚᱣᱟ ᱠᱚ ᱤᱫᱤ ᱠᱟᱛᱮ ᱵᱷᱟᱹᱵᱤᱛ ᱨᱮᱱᱟᱜ ᱥᱚᱢᱚᱭ ᱦᱮᱡ ᱟᱠᱟᱱᱟ᱾ ᱫᱩᱨᱵᱷᱟᱜᱽᱜᱚ ᱫᱚ ᱱᱚᱰᱮ 60 ᱵᱚᱪᱷᱚᱨ, 50 ᱵᱚᱪᱷᱚᱨ, 60 ᱵᱚᱪᱷᱚᱨ ᱢᱟᱹᱡᱷᱤ ᱯᱟᱨᱜᱟᱱᱟ ᱢᱚᱦᱚᱞ ᱛᱟᱞᱟᱨᱮ ᱛᱟᱦᱮᱸ ᱠᱟᱛᱮ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱱᱚᱜᱼᱚ ᱱᱚᱣᱟ ᱵᱚᱠᱛᱚᱵᱵᱚ ᱞᱟᱹᱭ ᱛᱟᱞᱟᱛᱮ ᱢᱟᱹᱱᱢᱤ ᱠᱚ ᱡᱩᱢᱤᱫ ᱟᱠᱟᱫ ᱠᱚᱣᱟ᱾ ᱟᱨ ᱩᱱᱠᱩ ᱢᱟᱹᱱᱢᱤ ᱠᱚ 50-60 ᱵᱚᱪᱷᱚᱨ ᱵᱮᱜᱟᱨ ᱠᱚ ᱮᱢ ᱟᱠᱟᱫᱟ᱾ ᱟᱨ ᱱᱤᱛᱚᱜ ᱫᱚᱵᱚᱱ ᱞᱟᱹᱭᱫᱟ ᱡᱮ ᱚᱱᱟ ᱰᱟᱦᱟᱨ ᱫᱚ ᱵᱟᱝ, ᱰᱟᱦᱟᱨ ᱫᱚ ᱦᱩᱭᱩᱜ ᱠᱟᱱᱟ ᱨᱟᱡᱽᱟᱹᱨᱤ ᱰᱟᱦᱟᱨ᱾ ᱢᱟᱲᱟᱝ ᱛᱮᱜᱮ ᱵᱷᱟᱹᱵᱤ ᱨᱮᱱᱟᱜ ᱫᱚᱨᱠᱟᱨ ᱛᱟᱦᱮᱸ ᱠᱟᱱᱟ᱾ ᱱᱚᱣᱟ ᱵᱤᱥᱞᱮᱥᱚᱱᱢᱩᱞᱚᱠ ᱵᱚᱠᱛᱚᱵᱵᱚ ᱡᱟᱦᱟᱸᱭ ᱠᱚᱯᱮ ᱧᱮᱞᱮᱫ ᱛᱟᱵᱚᱱᱟ, ᱟᱸᱡᱚᱢ ᱮᱫᱟ ᱯᱮ, ᱥᱟᱱᱟᱢ ᱠᱚ ᱴᱷᱮᱱ ᱜᱮ ᱱᱮᱦᱚᱨ ᱛᱟᱦᱮᱱ ᱠᱟᱱᱟ, ᱦᱩᱫᱤᱥ ᱴᱤᱵᱷᱤ ᱠᱚᱢᱮᱱᱴ ᱵᱚᱠᱥ ᱨᱮ ᱟᱯᱮᱭᱟᱜ ᱢᱚᱛᱟᱢᱚᱛ ᱚᱞ ᱠᱟᱛᱮ ᱠᱚᱢᱮᱱᱴ ᱵᱚᱠᱥ ᱨᱮ ᱮᱢ ᱛᱟᱵᱚᱱ ᱯᱮ᱾ ᱥᱟᱱᱟᱢ ᱠᱚᱜᱮ ᱡᱚᱦᱟᱨ᱾